Santali Language and Grammar YouTube channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱲᱟᱭ ᱤᱫᱤᱭᱮᱫᱟ᱾ ᱱᱚᱣᱟ ᱫᱚ ᱤᱭᱩᱴᱤᱭᱩᱵᱽ ᱪᱮᱱᱮᱞ ᱠᱟᱱᱟ᱾ ᱱᱚᱣᱟ ᱨᱮᱫᱚ ᱢᱤᱫᱴᱮᱡ ᱯᱚᱨ ᱢᱤᱫᱴᱮᱡ ᱥᱟᱱᱛᱟᱞᱤ ᱞᱮᱝᱜᱩᱭᱮᱡᱽ ᱮᱱᱰ ᱜᱨᱟᱢᱟᱨ ᱪᱮᱫ ᱡᱚᱝ ᱨᱮᱭᱟᱜ ᱵᱷᱤᱰᱤᱭᱳ ᱠᱚ ᱮᱢ ᱤᱫᱤᱜ ᱠᱟᱱᱟ᱾ ᱟᱨ ᱛᱮᱦᱮᱧᱟᱜ ᱥᱤᱠᱷᱱᱟᱹᱛ ᱵᱤᱥᱚᱭ ᱫᱚ ᱦᱩᱭᱩᱜ ᱠᱟᱱᱟ, ᱱᱚᱣᱟ ᱫᱚ ᱦᱚ᱾ ᱟᱵᱚ ᱫᱚᱵᱚᱱ ᱢᱮᱛᱟᱜ ᱠᱟᱱᱟ ᱱᱚᱣᱟ ᱫᱚ ᱦᱚ᱾ ᱩᱪᱪᱟᱨᱚᱱ ᱟᱲᱟᱝ ᱫᱚ ᱦᱚ᱾ ᱟᱨ ᱱᱚᱣᱟ ᱠᱚ ᱡᱚᱛᱚ ᱵᱷᱤᱰᱤᱭᱳ ᱵᱚᱱ ᱧᱟᱢᱟ ᱱᱚᱰᱮ www.youtube.com/SantaliLanguageAndGrammar᱾ ᱛᱟᱦᱞᱮ ᱱᱚᱣᱟ ᱦᱚ ᱵᱟᱵᱚᱛ ᱟᱨᱦᱚᱸ ᱵᱚᱱ ᱵᱟᱰᱟᱭ ᱠᱟᱜ ᱞᱮᱜᱮ, ᱱᱚᱣᱟ ᱫᱚ ᱚᱠᱟ ᱦᱚᱨᱚᱯ ᱨᱮᱭᱟᱜ ᱫᱚᱞ ᱠᱟᱱᱟ, ᱚᱠᱟ ᱠᱚᱨᱮ ᱵᱮᱵᱚᱦᱟᱨᱚᱜᱼᱟ, ᱟᱨ ᱱᱚᱣᱟ ᱨᱮᱭᱟᱜ ᱯᱟᱹᱨᱛᱩᱞ ᱠᱚᱵᱚᱱ ᱵᱟᱰᱟᱭ ᱤᱫᱤ ᱞᱮᱜᱮ᱾ ᱱᱚᱰᱮ ᱮᱢ ᱟᱠᱟᱱ ᱡᱚᱛᱚ ᱜᱮ ᱦᱟᱹᱴᱤᱧᱚᱜ ᱥᱟᱱᱛᱟᱞᱤ ᱦᱚᱨᱚᱯ ᱠᱟᱱᱟ᱾ ᱱᱚᱣᱟ ᱟᱨᱟᱜ ᱠᱟᱹᱞᱤ ᱠᱷᱚᱱ ᱪᱮᱛᱟᱱᱟᱜ ᱫᱚ ᱡᱚᱛᱚ ᱜᱮ ᱵᱷᱤᱰᱤᱭᱳ ᱴᱤᱭᱩᱴᱳᱨᱤᱭᱟᱞ ᱨᱮ ᱮᱢ ᱦᱩᱭ ᱟᱠᱟᱱᱟ᱾ ᱟᱨ ᱛᱮᱦᱮᱧ ᱫᱚᱵᱚᱱ ᱵᱟᱰᱟᱭᱫᱟ ᱱᱚᱣᱟ ᱟᱨᱟᱜ ᱠᱟᱹᱞᱤ ᱛᱮ ᱥᱟᱨᱠᱮᱞ ᱟᱠᱟᱱ ᱥᱮ ᱩᱫᱩᱜ ᱟᱠᱟᱱ ᱱᱚᱣᱟ ᱦᱚᱨᱚᱯ, ᱱᱚᱣᱟ ᱩᱪᱪᱟᱨᱚᱱ ᱟᱲᱟᱝ ᱫᱚ ᱦᱩᱭᱩᱜ ᱠᱟᱱᱟ ᱦᱚ᱾ ᱱᱚᱣᱟ ᱠᱚᱫᱚ ᱡᱚᱛᱚ ᱞᱟᱹᱴᱩ ᱦᱚᱨᱚᱯ ᱛᱮ ᱱᱚᱝᱠᱟ ᱚᱞ ᱟᱠᱟᱱᱟ ᱟᱨ ᱠᱟᱹᱴᱤᱡ ᱦᱚᱨᱚᱯ ᱛᱮᱫᱚ ᱱᱚᱝᱠᱟ ᱚᱞᱚᱜᱚᱜᱼᱟ᱾ ᱱᱚᱣᱟ ᱦᱟᱹᱴᱤᱧᱚᱜ ᱦᱚᱨᱚᱯ ᱫᱚ 36 ᱜᱚᱴᱮᱱᱟ᱾ ᱟᱨ ᱛᱮᱦᱮᱧ ᱫᱚ ᱱᱚᱣᱟ ᱨᱮᱭᱟᱜ ᱢᱩᱪᱟᱹᱫ ᱥᱮᱱᱟᱜ ᱦᱚ ᱦᱚᱨᱚᱯ ᱵᱚᱱ ᱧᱮᱞ ᱮᱫᱟ ᱟᱨ ᱵᱚᱱ ᱵᱟᱰᱟᱭ ᱡᱚᱝ ᱠᱟᱱᱟ᱾ ᱩᱪᱪᱟᱨᱚᱱ ᱟᱲᱟᱝ ᱫᱚ ᱦᱩᱭᱩᱜ ᱠᱟᱱᱟ ᱦᱚ᱾ ᱛᱟᱦᱞᱮ ᱟᱵᱚ ᱵᱚᱱ ᱵᱟᱰᱟᱭ ᱠᱟᱜ ᱞᱟᱹᱜᱤᱫ ᱱᱚᱣᱟ ᱨᱮᱭᱟᱜ ᱩᱪᱪᱟᱨᱚᱱ ᱟᱲᱟᱝ ᱫᱚ ᱦᱩᱭᱩᱜ ᱠᱟᱱᱟ ᱦᱚ᱾ ᱛᱟᱦᱞᱮ ᱟᱵᱚ ᱵᱚᱱ ᱵᱟᱰᱟᱭ ᱠᱮᱫᱟ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱦᱚ᱾ ᱛᱟᱦᱞᱮ ᱱᱤᱛᱚᱜ ᱵᱚᱱ ᱵᱟᱰᱟᱭ ᱠᱟᱜ ᱞᱟᱹᱜᱤᱫ ᱱᱚᱣᱟ ᱪᱮᱫ ᱞᱮᱠᱟ ᱥᱟᱱᱛᱟᱞᱤ ᱨᱚᱲ ᱟᱨ ᱚᱞ ᱨᱮ ᱵᱮᱣᱦᱟᱨᱚᱜ ᱠᱟᱱᱟ ᱟᱨ ᱱᱚᱣᱟ ᱨᱮᱭᱟᱜ ᱯᱟᱹᱨᱛᱩᱞ ᱠᱚ᱾ ᱦᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱣᱟᱴᱟᱜ ᱩᱪᱪᱟᱨᱚᱱ ᱟᱲᱟᱝ ᱫᱚ ᱦᱩᱭᱩᱜ ᱠᱟᱱᱟ ᱦᱚ᱾ ᱱᱚᱣᱟ ᱦᱚ ᱦᱟᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱦᱚ ᱦᱟᱨᱚᱯ ᱛᱮᱫᱚ ᱥᱟᱱᱛᱟᱞᱤ ᱥᱟᱵᱟᱫ ᱵᱮᱱᱟᱣ ᱥᱮ ᱡᱚᱲᱟᱣ ᱨᱮ ᱮᱠᱮᱱ ᱯᱟᱹᱦᱤᱞ ᱟᱨ ᱛᱟᱞᱟᱨᱮ ᱦᱤᱡᱩᱜ ᱠᱟᱱᱟ᱾ ᱛᱟᱦᱞᱮ ᱟᱵᱚ ᱵᱚᱱ ᱵᱟᱰᱟᱭ ᱠᱮᱫᱟ, ᱱᱚᱣᱟ ᱫᱚ ᱦᱟᱹᱴᱤᱧᱚᱜ ᱥᱟᱱᱛᱟᱞᱤ ᱦᱟᱨᱚᱯ ᱠᱟᱱᱟ᱾ ᱩᱪᱪᱟᱨᱚᱱ ᱫᱚ ᱦᱩᱭᱩᱜ ᱠᱟᱱᱟ ᱦᱚ᱾ ᱱᱚᱣᱟ ᱦᱚ ᱦᱟᱨᱚᱯ ᱛᱮ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱨᱚᱲ ᱟᱨ ᱚᱞ ᱨᱮ ᱱᱚᱣᱟ ᱦᱚ ᱦᱟᱨᱚᱯ ᱫᱚ ᱥᱟᱵᱟᱫ ᱨᱮ ᱮᱠᱮᱱ ᱯᱟᱹᱦᱤᱞ ᱟᱨ ᱛᱟᱞᱟᱨᱮ ᱦᱤᱡᱩᱜ ᱠᱟᱱᱟ᱾ ᱛᱟᱦᱞᱮ ᱱᱚᱣᱟ ᱨᱮᱭᱟᱜ ᱯᱟᱹᱨᱛᱩᱞ ᱟᱨᱦᱚᱸ ᱵᱚᱱ ᱧᱮᱞ ᱞᱮᱜᱮ, ᱪᱮᱫ ᱞᱮᱠᱟᱛᱮ ᱯᱟᱹᱦᱤᱞ ᱟᱨ ᱛᱟᱞᱟᱨᱮ ᱱᱚᱣᱟ ᱦᱚ ᱦᱟᱨᱚᱯ ᱟᱵᱚᱣᱟᱜ ᱨᱚᱲ ᱟᱨ ᱚᱞ ᱨᱮ ᱵᱮᱣᱦᱟᱨᱚᱜ ᱠᱟᱱᱟ᱾ ᱡᱮᱞᱮᱠᱟ ᱱᱚᱰᱮ ᱱᱚᱜᱼᱚᱭ ᱯᱟᱹᱦᱤᱞ ᱥᱟᱹᱨ ᱨᱮ ᱟᱨ ᱫᱚᱥᱟᱨ ᱥᱟᱹᱨ ᱨᱮ ᱩᱫᱩᱜ ᱟᱠᱟᱱᱟ ᱟᱨᱟᱜ ᱠᱟᱹᱞᱤᱛᱮ᱾ ᱱᱚᱣᱟ ᱦᱚ ᱦᱟᱨᱚᱯ ᱫᱚ ᱟᱵᱚᱣᱟᱜ ᱥᱟᱱᱛᱟᱞᱤ ᱥᱟᱵᱟᱫ ᱯᱟᱹᱦᱤᱞ ᱨᱮ ᱦᱤᱡᱩᱜ ᱠᱟᱱᱟ᱾ ᱱᱚᱣᱟ ᱫᱚ ᱟᱨᱟᱜ ᱠᱟᱹᱞᱤᱛᱮ ᱮᱢ ᱟᱠᱟᱱᱟ᱾ ᱟᱨ ᱛᱮᱥᱟᱨᱟᱜ ᱥᱟᱹᱨ ᱨᱮᱫᱚ ᱮᱢ ᱠᱟᱱᱟ, ᱱᱚᱣᱟ ᱦᱚ ᱦᱟᱨᱚᱯ ᱫᱚ ᱟᱵᱚᱣᱟᱜ ᱥᱟᱱᱛᱟᱞᱤ ᱥᱟᱵᱟᱫ ᱨᱚᱲ ᱟᱨ ᱚᱞ ᱨᱮ ᱥᱟᱵᱟᱫ ᱛᱟᱞᱟᱨᱮ ᱡᱚᱲᱟᱣ ᱦᱤᱡᱩᱜ ᱠᱟᱱᱟ᱾ ᱱᱚᱰᱮ ᱫᱚ ᱟᱹᱰᱤ ᱛᱷᱚᱲᱟ ᱜᱟᱱ ᱜᱮ ᱮᱢ ᱠᱟᱱᱟ ᱯᱟᱹᱨᱛᱩᱞ ᱞᱮᱠᱟᱛᱮ ᱪᱮᱫ ᱡᱚᱝ ᱵᱟᱰᱟᱭ ᱞᱟᱹᱜᱤᱫ᱾ ᱟᱨᱦᱚᱸ ᱟᱵᱚ ᱫᱚ ᱟᱵᱚᱣᱟᱜ ᱚᱞ ᱨᱮ ᱦᱚ ᱪᱮᱫ ᱞᱮᱠᱟ ᱛᱟᱞᱟᱨᱮ ᱟᱨ ᱯᱟᱹᱦᱤᱞ ᱨᱮ ᱦᱤᱡᱩᱜ ᱠᱟᱱᱟ, ᱱᱚᱝᱠᱟ ᱱᱟᱯᱟᱭ ᱛᱮᱵᱚᱱ ᱚᱞᱟ᱾ ᱡᱮᱞᱮᱠᱟᱛᱮ ᱥᱟᱯᱷᱟ ᱥᱟᱱᱛᱟᱞᱤ ᱟᱵᱚ ᱪᱮᱫ ᱞᱮᱠᱟ ᱵᱚᱱ ᱨᱚᱲᱮᱫ, ᱚᱞ ᱨᱮᱦᱚᱸ ᱡᱮᱱᱚ ᱚᱱᱠᱟ ᱜᱮᱵᱚᱱ ᱵᱩᱡᱷᱟᱹᱣ ᱦᱚᱪᱚ ᱠᱚ ᱟᱨ ᱵᱚᱱ ᱯᱩᱥᱴᱟᱹᱣ ᱤᱫᱤ᱾ ᱯᱟᱹᱦᱤᱞ ᱥᱟᱹᱨ ᱨᱮ ᱟᱨ ᱫᱚᱥᱟᱨ ᱥᱟᱹᱨ ᱨᱮ ᱦᱚ ᱯᱟᱹᱦᱤᱞ ᱨᱮ ᱦᱮᱡ ᱠᱟᱱᱟ, ᱦᱟᱹᱠᱩ, ᱦᱟᱨᱚᱯ, ᱦᱟᱴ, ᱦᱟᱹᱨ, ᱦᱟᱹᱛᱤ, ᱦᱚᱭ, ᱦᱚᱲᱢᱚ, ᱦᱩᱞ, ᱦᱳᱲᱳ, ᱦᱚᱨᱚ᱾ ᱟᱨ ᱛᱮᱥᱟᱨ ᱥᱟᱹᱨ ᱨᱮ ᱚᱱᱟ ᱛᱟᱞᱟᱨᱮ ᱪᱮᱫ ᱞᱮᱠᱟ ᱵᱮᱵᱚᱦᱟᱨᱚᱜᱼᱟ? ᱪᱩᱞᱦᱟᱹ, ᱰᱟᱦᱟᱨ, ᱫᱟᱨᱦᱟ, ᱠᱟᱹᱦᱱᱤ, ᱥᱚᱦᱟᱜᱽ, ᱠᱚᱸᱦᱰᱟ, ᱱᱚᱝᱠᱟ ᱮᱢᱟᱱ ᱠᱚ ᱟᱭᱢᱟ ᱢᱮᱱᱟᱜ ᱛᱟᱵᱚᱱᱟ᱾ ᱛᱟᱦᱞᱮ ᱱᱚᱣᱟ ᱵᱷᱤᱰᱤᱭᱳ ᱵᱚᱱ ᱵᱟᱰᱟᱭ ᱠᱮᱫᱟ ᱡᱮ ᱦᱚ ᱦᱟᱨᱚᱯ ᱫᱚ ᱥᱟᱱᱛᱟᱞᱤ ᱦᱟᱹᱴᱤᱧᱚᱜ ᱦᱟᱨᱚᱯ ᱨᱮᱭᱟᱜ ᱠᱟᱱᱟ, ᱚᱠᱟ ᱨᱮᱫᱚ 36 ᱜᱚᱴᱮᱱ ᱢᱮᱱᱟᱜ᱾ ᱱᱚᱣᱟ ᱩᱪᱪᱟᱨᱚᱱ ᱫᱚ ᱦᱩᱭᱩᱜ ᱠᱟᱱᱟ ᱦᱚ᱾ ᱟᱨ ᱱᱚᱣᱟ ᱫᱚ ᱥᱟᱵᱟᱫ ᱵᱮᱱᱟᱣ ᱥᱮ ᱡᱚᱲᱟᱣ ᱨᱮ ᱟᱵᱚ ᱚᱠᱟ ᱞᱮᱠᱟ ᱥᱟᱱᱛᱟᱞᱤ ᱵᱚᱱ ᱨᱚᱲᱮᱫ, ᱚᱱᱟ ᱥᱟᱵᱟᱫ ᱠᱚᱨᱮ ᱫᱚ ᱯᱟᱹᱦᱤᱞ ᱟᱨ ᱛᱟᱞᱟ ᱨᱮᱜᱮ ᱦᱤᱡᱩᱜ ᱠᱟᱱᱟ᱾ ᱱᱚᱰᱮ ᱫᱚ ᱮᱠᱮᱱ ᱛᱷᱚᱲᱟ ᱜᱟᱱ ᱜᱮ ᱵᱟᱰᱟᱭ ᱡᱚᱝ ᱞᱮᱠᱟᱛᱮ ᱮᱢ ᱟᱠᱟᱱᱟ᱾ ᱟᱨ ᱟᱵᱚᱣᱟᱜ ᱵᱟᱰᱟᱭ ᱛᱟᱦᱮᱱ ᱢᱟ ᱡᱮ ᱟᱵᱚ ᱫᱚ ᱚᱞ ᱨᱮᱦᱚᱸ ᱱᱚᱝᱠᱟ ᱯᱟᱹᱦᱤᱞ ᱟᱨ ᱛᱟᱞᱟᱨᱮ ᱱᱚᱣᱟ ᱦᱚ ᱦᱚᱨᱚᱯ ᱵᱚᱱ ᱵᱮᱵᱚᱦᱟᱨᱟ, ᱡᱮᱞᱮᱠᱟᱛᱮ ᱚᱞ ᱨᱮᱦᱚᱸ ᱡᱮᱱᱚ ᱟᱵᱚᱣᱟᱜ ᱱᱚᱣᱟ ᱯᱩᱥᱴᱟᱹᱣ ᱟᱲᱟᱝ ᱦᱤᱡᱩᱜ᱾ ᱡᱚᱛᱚ ᱠᱚ ᱱᱚᱣᱟ ᱤᱭᱩᱴᱤᱭᱩᱵᱽ ᱪᱮᱱᱮᱞ ᱨᱮᱭᱟᱜ ᱵᱷᱤᱰᱤᱭᱳ ᱧᱮᱞ ᱞᱟᱹᱜᱤᱫ ᱱᱮᱦᱚᱨ ᱟᱠᱚ ᱛᱟᱵᱚᱱ ᱯᱮ, ᱡᱟᱛᱮ ᱟᱹᱰᱤ ᱟᱞᱜᱟᱛᱮ ᱟᱵᱚ ᱥᱟᱱᱛᱟᱞᱤ ᱵᱚᱱ ᱨᱚᱲᱮᱫ ᱞᱮᱠᱟ ᱜᱮᱵᱚᱱ ᱚᱞ ᱫᱟᱲᱮᱭᱟᱜᱼᱟ᱾ ᱡᱚᱛᱚ ᱠᱚ ᱟᱭᱢᱟ ᱥᱟᱨᱦᱟᱣ ᱟᱨ ᱡᱚᱦᱟᱨ᱾